ᱡᱚᱦᱟᱨ ᱜᱮ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱧ ᱟᱛᱟᱝ ᱫᱟᱨᱟᱢᱮᱫ ᱵᱚᱱ ᱠᱟᱱᱟ᱾ ᱟᱨ ᱛᱮᱦᱮᱧ ᱵᱚᱱ ᱜᱟᱯᱟᱞ ᱢᱟᱨᱟᱜ ᱠᱟᱱᱟ ᱡᱟᱦᱟᱸ ᱫᱚ ᱟᱥᱟᱢ ᱨᱮᱭᱟᱜ ᱡᱟᱦᱟᱸ ᱜᱚᱱᱰᱚᱜᱳᱞ ᱦᱩᱭᱮᱱ ᱢᱮᱪᱚ ᱟᱨ ᱥᱟᱱᱛᱷᱟᱞ ᱟᱹᱫᱤᱵᱟᱹᱥᱤ ᱠᱚ ᱛᱟᱞᱟᱨᱮ, ᱚᱱᱟᱨᱮ ᱟᱭᱢᱟ ᱟᱹᱫᱤᱵᱟᱹᱥᱤ ᱥᱟᱱᱛᱷᱟᱞ ᱠᱚᱜᱮ ᱫᱩᱠ ᱥᱮ ᱠᱚᱥᱴᱚ ᱠᱚ ᱧᱟᱢ ᱠᱮᱫᱟ, ᱥᱮ ᱫᱩᱠ ᱥᱮ ᱠᱚᱥᱴᱚ ᱡᱟᱞᱟ ᱨᱮ ᱢᱮᱱᱟᱜ ᱠᱚᱣᱟ᱾ ᱟᱨ ᱟᱹᱰᱤ ᱰᱷᱮᱨ ᱜᱮ ᱱᱤᱛᱚᱜ ᱦᱚᱸ ᱠᱮᱢᱯ ᱠᱚᱨᱮ ᱠᱚ ᱛᱟᱦᱮᱱ ᱠᱟᱱᱟ ᱟᱹᱰᱤ ᱠᱚᱥᱴᱚ ᱥᱮ ᱫᱩᱠ ᱥᱮᱞᱮᱫ ᱜᱮ, ᱪᱮᱫᱟᱜ ᱥᱮ ᱩᱱᱠᱩ ᱠᱚᱣᱟᱜ ᱫᱷᱚᱱ ᱥᱚᱢᱯᱚᱛᱤ ᱠᱚ, ᱴᱟᱠᱟ ᱯᱚᱭᱥᱟ ᱠᱚ ᱟᱨ ᱚᱲᱟᱜ ᱨᱮᱭᱟᱜ ᱢᱤᱫ ᱵᱟᱨ ᱡᱤᱱᱤᱥ ᱯᱚᱛᱨᱚ ᱠᱚ ᱡᱟᱦᱟᱸ ᱛᱤᱱᱟᱹᱜ ᱜᱮ ᱛᱟᱦᱮᱸ ᱠᱟᱱᱟ, ᱰᱚᱠᱩᱢᱮᱱᱴ ᱠᱚ, ᱩᱱᱠᱩᱣᱟᱜ ᱫᱚᱠᱚ ᱡᱮᱨᱮᱫ ᱪᱟᱵᱟᱣ ᱟᱠᱟᱫ ᱛᱟᱠᱚᱣᱟ᱾ ᱟᱨ ᱟᱹᱰᱤ ᱫᱩᱠ, ᱟᱹᱰᱤ ᱵᱷᱟᱵᱽᱱᱟ ᱜᱚᱴᱟ ᱫᱤᱥᱚᱢ ᱨᱮᱱ ᱦᱚᱲ ᱠᱚ ᱥᱚᱫᱚᱨᱮᱫ ᱠᱟᱱᱟ᱾ ᱟᱨ ᱤᱱᱟᱹ ᱥᱟᱶ ᱥᱟᱶ ᱛᱮᱵᱚᱱ ᱧᱮᱞ ᱫᱟᱲᱮᱭᱟᱭ ᱠᱟᱱᱟ ᱡᱟᱦᱟᱸ ᱫᱚ ᱟᱵᱚᱨᱮᱱ ᱟᱹᱰᱤ ᱢᱟᱱᱚᱛᱟᱱ ᱮᱠᱴᱚᱨ, ᱯᱷᱤᱞᱢ ᱮᱠᱴᱚᱨ ᱯᱨᱮᱢ ᱢᱟᱨᱟᱱᱰᱤ ᱫᱚ ᱡᱷᱟᱲᱠᱷᱚᱸᱰ ᱠᱷᱚᱱ ᱟᱥᱟᱢ ᱛᱮᱭ ᱪᱟᱞᱟᱣ ᱠᱟᱱᱟ ᱩᱱᱠᱩ ᱫᱩᱠᱷᱟᱹᱞᱤ ᱦᱚᱲ ᱠᱚ ᱦᱤᱨᱤ ᱠᱚ ᱞᱟᱹᱜᱤᱫ ᱟᱨᱮ ᱦᱤᱨᱤᱭᱮᱫ ᱠᱚ ᱠᱟᱱᱟ᱾ ᱟᱨᱮ ᱠᱩᱨᱩᱢᱩᱴᱩᱭᱮᱫ ᱠᱟᱱᱟ ᱟᱡ ᱥᱮᱫ ᱠᱷᱚᱱ ᱛᱤᱱᱟᱹᱜ ᱩᱱᱠᱩ ᱜᱚᱲᱚ ᱫᱟᱲᱮᱭᱟᱠᱚ ᱞᱟᱹᱜᱤᱫ ᱮ ᱜᱚᱲᱚ ᱟᱠᱚ ᱠᱟᱱᱟ᱾ ᱟᱨ ᱱᱤᱛᱚᱜ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱱᱩᱭ ᱫᱚ ᱮᱠᱮᱱ ᱥᱟᱱᱛᱷᱟᱞ ᱥᱚᱢᱟᱡᱽ ᱨᱮᱱ ᱦᱤᱨᱳ ᱢᱚᱛᱚᱡ ᱫᱚ ᱵᱟᱝ, ᱢᱮᱱᱠᱷᱟᱱ ᱥᱟᱱᱛᱷᱟᱞ ᱥᱚᱢᱟᱡᱽ ᱨᱮᱱ ᱠᱚ ᱫᱩᱠᱷᱟᱹᱞᱤ ᱚᱠᱛᱮ ᱠᱚᱨᱮ ᱦᱚᱸ ᱢᱤᱫᱴᱮᱱ ᱟᱹᱰᱤ ᱢᱟᱨᱟᱝ ᱦᱤᱨᱳᱭᱮ ᱦᱩᱭᱩᱜ ᱠᱟᱱᱟ ᱥᱮ ᱦᱤᱨᱳ ᱠᱟᱱᱟᱭ᱾ ᱱᱚᱝᱠᱟᱱ ᱠᱚᱫᱚ ᱟᱵᱚ ᱨᱤᱭᱮᱞ ᱦᱤᱨᱳ ᱢᱮᱱᱛᱮ ᱵᱚᱱ ᱢᱮᱛᱟ ᱫᱟᱲᱮᱭᱟᱠᱚᱣᱟ ᱟᱨ ᱵᱚᱱ ᱢᱮᱛᱟᱣ ᱠᱚᱣᱟ᱾ ᱱᱩᱭᱟᱜ ᱛᱷᱚᱲᱟ ᱜᱟᱱ ᱵᱷᱤᱰᱤᱭᱳᱧ ᱧᱮᱞ ᱦᱚᱪᱚ ᱵᱚᱱᱟ, ᱚᱱᱟ ᱫᱟᱭᱟ ᱠᱟᱛᱮ ᱧᱮᱞ ᱛᱟᱵᱚᱱ ᱯᱮ᱾ ᱟᱞᱚ, ᱟᱞᱚ, ᱟᱞᱚᱢ ᱨᱟᱜᱟ, ᱟᱞᱚᱢ ᱨᱟᱜᱟ, ᱦᱮᱸ? ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱛᱮᱦᱮᱧ ᱠᱷᱚᱱ ᱠᱳᱭ ᱫᱤᱠᱠᱟᱛ ᱵᱟᱝ ᱦᱩᱭᱩᱜ ᱛᱟᱢᱟ, ᱴᱷᱤᱠ ᱜᱮᱭᱟ? ᱢᱩᱥᱠᱤᱞ ᱯᱚᱭᱥᱟ, ᱢᱤᱫ ᱵᱟᱨ ᱯᱚᱭᱥᱟᱧ ᱡᱟᱣᱨᱟ ᱞᱮᱫᱟ, ᱚᱲᱟᱜ ᱤᱧ ᱵᱮᱱᱟᱣ ᱞᱮᱫᱟ᱾ ᱚᱱᱟ ᱠᱚ ᱡᱚᱛᱚ ᱞᱚ ᱪᱟᱵᱟᱭᱮᱱ ᱛᱤᱧᱟᱹ᱾ ᱛᱤᱱᱟᱹᱜ ᱯᱚᱭᱥᱟ ᱛᱟᱦᱮᱸ ᱠᱟᱱᱟ? 60,000᱾ 60,000 ᱞᱮᱠᱟ ᱛᱟᱦᱮᱸ ᱠᱟᱱᱟ, ᱵᱟᱝ? ᱦᱮᱸ, ᱱᱩᱭ ᱫᱚ ᱛᱷᱚᱲᱟ ᱵᱤᱡᱽᱱᱮᱥ ᱠᱟᱱ ᱛᱟᱦᱮᱱᱟ᱾ ᱜᱤᱫᱽᱨᱟᱹ ᱫᱚ? ᱜᱤᱫᱽᱨᱟᱹ ᱫᱚ ᱵᱟᱹᱱᱩᱜ ᱠᱚᱣᱟ? ᱱᱩᱭ ᱫᱚ ᱟᱡ ᱨᱮᱱ ᱢᱤᱫᱴᱮᱱ ᱨᱟᱺᱰᱤ ᱢᱟᱹᱭ ᱠᱟᱱᱟᱭ᱾ ᱟᱪᱪᱷᱟ᱾ ᱱᱩᱭ ᱫᱚ ᱵᱟᱨᱦᱮ ᱡᱟᱭᱜᱟᱭ ᱪᱟᱞᱟᱣ ᱞᱮᱱᱟ᱾ ᱚᱸᱰᱮ ᱠᱷᱚᱱ ᱛᱷᱚᱲᱟ ᱜᱟᱱ ᱠᱟᱹᱣᱰᱤ ᱟᱹᱨᱤ ᱡᱚᱜᱟᱲ ᱠᱟᱛᱮ ᱟᱡ ᱢᱤᱫᱴᱮᱱ ᱵᱤᱡᱽᱱᱮᱥ ᱮ ᱠᱷᱩᱞᱟᱹᱣ ᱞᱮᱫᱟ᱾ ᱠᱮᱨᱮᱞᱟ ᱠᱷᱚᱡ ᱛᱷᱚᱲᱟ ᱜᱟᱱ ᱚᱱᱛᱮ ᱠᱷᱚᱡ ᱯᱚᱭᱥᱟ ᱠᱟᱢᱟᱣ ᱠᱟᱛᱮ ᱚᱱᱛᱮ ᱠᱷᱚᱡ ᱵᱤᱡᱽᱱᱮᱥ ᱤᱧ ᱥᱩᱨᱩ ᱞᱮᱫᱟ᱾ ᱦᱮᱸ᱾ ᱚᱸᱰᱮ ᱠᱷᱚᱡ ᱜᱮ ᱢᱟᱱᱮ ᱚᱱᱟ ᱵᱚᱴᱚᱢ ᱠᱚᱧ, ᱤᱭᱟᱹ ᱠᱚᱧ ᱠᱤᱨᱤᱧ ᱠᱮᱫᱟ, ᱠᱷᱩᱱᱴᱤ ᱠᱚ, ᱵᱚᱴᱚᱢ ᱠᱚ, ᱢᱟᱱᱮ ᱢᱚᱡᱽ ᱢᱚᱡᱽ ᱛᱮ ᱚᱲᱟᱜ ᱤᱧ ᱵᱮᱱᱟᱣᱟ ᱢᱮᱱᱛᱮ᱾ ᱦᱮᱸ, ᱦᱮᱸ᱾ ᱤᱧ ᱢᱚᱛᱚᱡ ᱜᱮ᱾ ᱟᱪᱪᱷᱟ, ᱪᱮᱫ ᱵᱤᱡᱽᱱᱮᱥ ᱮ ᱛᱟᱦᱮᱱᱟ? ᱠᱤᱪᱨᱤᱡ᱾ ᱠᱤᱪᱨᱤᱡ ᱠᱚ ᱵᱟᱝ? ᱦᱮᱸ, ᱞᱩᱝᱜᱤ ᱯᱟᱹᱧᱪᱤ᱾ ᱟᱨ ᱚᱱᱟ ᱠᱚᱫᱚ ᱚᱠᱟᱭᱮᱱᱟ? ᱪᱮᱠᱟᱭᱮᱱᱟ? ᱞᱚᱭᱮᱱᱟ, ᱱᱚᱸᱰᱮᱧ ᱫᱚᱦᱚ ᱟᱠᱟᱫ ᱛᱟᱦᱮᱱᱟ᱾ ᱦᱟᱱᱛᱮ ᱢᱟᱱᱮᱧ ᱠᱩᱞ ᱚᱱᱟ ᱛᱤᱱᱟᱹᱜ ᱜᱟᱱ ᱨᱮᱱᱟᱜ ᱛᱟᱦᱮᱸ ᱠᱟᱱᱟ? 30,000 ᱨᱮᱭᱟᱜ᱾ ᱚᱱᱟ 30,000? ᱦᱮᱸ᱾ ᱟᱨ 60,000 ᱫᱚ ᱪᱮᱫ ᱮᱢ ᱞᱟᱹᱭ ᱠᱮᱫᱟ? ᱚᱱᱟ ᱫᱚ ᱚᱲᱟᱜ ᱵᱮᱱᱟᱣ ᱞᱟᱹᱜᱤᱫ, ᱚᱱᱟ ᱫᱚ ᱠᱮᱥ ᱯᱚᱭᱥᱟ ᱛᱟᱦᱮᱸ ᱠᱟᱱᱟ᱾ ᱠᱮᱥ ᱯᱚᱭᱥᱟ ᱛᱟᱦᱮᱸ ᱠᱟᱱᱟ᱾ ᱢᱟᱱᱮ 90,000 ᱴᱟᱠᱟ ᱨᱮᱱᱟᱜ ᱤᱭᱟᱹ ᱪᱟᱵᱟᱭᱮᱱᱟ᱾ ᱟᱨᱦᱚᱸ ᱡᱟᱦᱟᱸ ᱠᱟᱱᱟ ᱚᱲᱟᱜ ᱫᱩᱣᱟᱹᱨ, ᱚᱱᱟ ᱢᱟ ᱡᱩᱫᱟᱹ ᱜᱮ᱾ ᱵᱚᱴᱚᱢ ᱛᱟᱦᱮᱸ ᱠᱟᱱᱟ ᱟᱨᱦᱚᱸ 50,000 ᱨᱮᱭᱟᱜ᱾ ᱟᱪᱪᱷᱟ᱾ ᱚᱱᱟ ᱠᱚ ᱡᱚᱛᱚ᱾ ᱟᱞᱚ, ᱟᱞᱚ, ᱟᱞᱚᱢ ᱨᱟᱜᱟ, ᱟᱞᱚᱢ ᱨᱟᱜᱟ, ᱦᱮᱸ? ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱟᱞᱚᱢ ᱨᱟᱜᱟ᱾ ᱩᱭ, ᱤᱧ ᱜᱚᱜᱚ ᱵᱟᱹᱱᱩᱭᱟ, ᱦᱮᱸ? ᱛᱮᱦᱮᱧ ᱠᱷᱚᱱ ᱫᱚ ᱴᱷᱤᱠ ᱜᱮᱭᱟ? ᱜᱚᱜᱚ ᱞᱮᱠᱟ ᱟᱢ, ᱦᱮᱸ ᱥᱮ? ᱤᱧ ᱜᱚᱜᱚ ᱢᱟ ᱵᱟᱹᱲᱤᱡ ᱮᱢ ᱵᱟᱹᱱᱩᱭᱟ, ᱜᱚᱜᱚ ᱞᱮᱠᱟ, ᱦᱮᱸ? ᱟᱢ ᱪᱮᱫ ᱦᱚᱸ ᱟᱞᱚᱢ ᱪᱤᱱᱛᱟᱹᱭᱟ, ᱟᱞᱚᱢ, ᱮᱠᱫᱚᱢ ᱨᱟᱜ ᱟᱞᱚᱢ ᱨᱟᱜᱟ, ᱦᱮᱸ? ᱛᱮᱦᱮᱧ ᱠᱷᱚᱱ ᱠᱳᱭ ᱫᱤᱠᱠᱟᱛ ᱵᱟᱝ ᱦᱩᱭᱩᱜ ᱛᱟᱢᱟ, ᱴᱷᱤᱠ ᱜᱮᱭᱟ? ᱟᱢ ᱠᱷᱟᱹᱞᱤ 10-15 ᱫᱤᱱ ᱥᱚᱢᱚᱭ ᱤᱢᱟᱹᱧ ᱢᱮ᱾ ᱛᱮᱦᱮᱧ ᱛᱷᱚᱲᱟ ᱵᱚᱦᱚᱛ ᱜᱚᱲᱚᱧ ᱟᱹᱜᱩ ᱟᱠᱟᱫᱼᱟ, ᱴᱷᱤᱠ ᱜᱮᱭᱟ? ᱚᱱᱟ ᱛᱷᱚᱲᱟ ᱵᱚᱦᱚᱛ ᱤᱧ ᱜᱚᱲᱚ ᱟᱢᱟ ᱛᱮᱦᱮᱧ, ᱟᱨ ᱤᱧ 10-15 ᱫᱤᱱ ᱵᱷᱤᱛᱨᱤ ᱛᱮ ᱟᱢ ᱜᱚᱲᱚᱧ ᱟᱹᱜᱩᱣᱟᱢ ᱠᱟᱱᱟ, ᱴᱷᱤᱠ ᱜᱮᱭᱟ? ᱮᱠᱫᱚᱢ ᱟᱞᱚᱢ ᱪᱤᱱᱛᱟᱹᱜᱼᱟ, ᱴᱷᱤᱠ ᱜᱮᱭᱟ? ᱟᱨ ᱢᱟ ᱫᱤᱥᱚᱢ ᱦᱚᱲ, ᱦᱮᱸ ᱥᱮ? ᱟᱯᱮ ᱠᱚ ᱴᱷᱮᱱ ᱦᱚᱸ ᱟᱨᱫᱟᱥ ᱢᱮᱱᱟᱜᱼᱟ, ᱦᱳᱭᱛᱳ ᱤᱧ ᱮᱥᱠᱟᱨ ᱛᱮᱫᱚ ᱵᱟᱹᱧ ᱫᱟᱲᱮ ᱫᱟᱲᱮᱭᱟᱜᱼᱟ, ᱦᱮᱸ? ᱟᱯᱮ ᱦᱚᱸ ᱠᱟᱹᱴᱤᱡ ᱠᱟᱹᱴᱤᱡ ᱜᱚᱲᱚ ᱠᱩᱞ ᱯᱮ᱾ ᱟᱨ ᱱᱩᱭ ᱜᱚᱜᱚ ᱦᱚᱲᱟᱜ, ᱡᱟᱦᱟᱸᱭ ᱫᱚ ᱚᱠᱚᱭ ᱦᱚᱸ ᱵᱟᱹᱱᱩᱜ ᱠᱚ ᱛᱟᱭᱟ, ᱟᱵᱚ ᱜᱚᱜᱚ ᱢᱮᱱᱛᱮ ᱵᱚᱱ ᱢᱟᱱᱟᱣᱮᱭᱟ, ᱟᱨ ᱱᱩᱭ ᱜᱚᱜᱚ ᱡᱮᱢᱚᱱ ᱠᱚᱥᱴᱚ ᱟᱞᱚᱭ ᱧᱟᱢ ᱢᱟ, ᱦᱮᱸ ᱥᱮ? ᱡᱚᱛᱚ ᱦᱚᱲ ᱛᱮᱵᱚᱱ ᱜᱚᱲᱚᱜ ᱢᱟ, ᱟᱨ ᱱᱩᱭᱟᱜ ᱡᱟᱦᱟᱸ ᱚᱲᱟᱜ ᱛᱟᱦᱮᱸ ᱠᱟᱱᱟ, ᱱᱚᱣᱟ ᱵᱚᱱ ᱵᱮᱱᱟᱣ ᱨᱩᱣᱟᱹᱲ ᱠᱟᱛᱟᱭᱟ᱾ ᱱᱤᱭᱟᱹ ᱢᱮᱱ ᱠᱟᱛᱮ ᱜᱮ ᱟᱯᱮ ᱴᱷᱮᱱ ᱱᱤᱭᱟᱹ ᱜᱮ ᱟᱨᱫᱟᱥ, ᱟᱨ ᱡᱟᱦᱟᱱᱟᱜ ᱫᱚ ᱵᱟᱝ᱾ ᱱᱩᱭᱟᱜ ᱢᱮᱫ ᱫᱟᱜ ᱵᱚᱱ ᱡᱚᱫᱟ, ᱟᱨ ᱵᱟᱝᱠᱷᱟᱱ ᱪᱮᱫ ᱞᱮᱠᱟᱱ ᱠᱚᱲᱟ ᱠᱟᱱᱟ ᱵᱚᱱ, ᱪᱤᱞᱤ ᱠᱚᱲᱟ ᱠᱟᱱᱟ ᱵᱚᱱ ᱟᱵᱚ ᱫᱚ? ᱱᱤᱱᱟᱹᱜ ᱦᱚᱸ ᱡᱩᱫᱤ ᱫᱟᱲᱮ ᱵᱟᱹᱱᱩᱜ ᱛᱟᱵᱚᱱᱟ, ᱠᱷᱟᱹᱞᱤ ᱥᱳᱥᱟᱞ ᱢᱤᱰᱤᱭᱟ ᱨᱮ ᱨᱚᱲ ᱫᱚ ᱵᱟᱵᱚᱱ ᱨᱚᱲᱟ, ᱠᱟᱹᱢᱤ ᱦᱚᱸᱵᱚᱱ ᱠᱟᱹᱢᱤᱭᱟ, ᱴᱷᱤᱠ ᱜᱮᱭᱟ? ᱟᱞᱚᱢ ᱪᱤᱱᱛᱟᱹᱭᱟ, ᱦᱮᱸ ᱜᱚ? ᱟᱞᱚᱢ ᱪᱤᱱᱛᱟᱹᱭᱟ᱾ ᱟᱞᱚᱢ ᱪᱤᱱᱛᱟᱹᱭᱟ, ᱟᱞᱮ ᱢᱮᱱᱟᱜ ᱞᱮᱭᱟ, ᱴᱷᱤᱠ ᱜᱮᱭᱟ? ᱦᱮᱸ, ᱛᱷᱚᱲᱟ ᱵᱚᱦᱩᱛ ᱢᱮᱱᱟᱜᱼᱟ ᱱᱚᱣᱟ ᱨᱮᱱᱟᱜ᱾ ᱱᱤᱭᱟᱹ ᱫᱷᱟᱣ ᱫᱚ ᱮᱱᱛᱮᱫ ᱵᱟᱝ ᱵᱩᱡᱷᱟᱹᱣ ᱠᱟᱛᱮᱧ ᱦᱮᱡ ᱟᱠᱟᱱᱟ, ᱦᱮᱸ? ᱦᱮᱸ, ᱦᱟᱞᱪᱟᱞᱤᱧ ᱵᱟᱰᱟᱭ ᱤᱫᱤᱭᱮᱫᱟ᱾ ᱛᱮᱦᱮᱧ ᱵᱟᱰᱟᱭ ᱤᱫᱤ ᱠᱟᱛᱮᱧ ᱪᱟᱞᱟᱜ ᱠᱟᱱᱟ, 10-15 ᱫᱤᱱ ᱵᱷᱤᱛᱨᱤ ᱛᱮ ᱟᱢᱟᱜ ᱡᱟᱦᱟᱱᱟᱜ ᱜᱮ ᱫᱤᱠᱠᱟᱛ ᱢᱮᱱᱟᱜᱼᱟ, ᱚᱱᱟ ᱯᱩᱨᱟᱹᱧ ᱠᱳᱥᱤᱥ ᱫᱟ, ᱦᱮᱸ? ᱯᱩᱨᱟᱹᱧ ᱠᱳᱥᱤᱥ ᱫᱟ, ᱦᱮᱸ? ᱟᱞᱚᱢ ᱪᱤᱱᱛᱟᱹᱭᱟ, ᱟᱞᱚᱢ ᱨᱟᱜᱟ, ᱦᱮᱸ? ᱟᱞᱚᱢ ᱨᱟᱜᱟ᱾ ᱟᱢ ᱫᱚ ᱢᱚᱱᱮ ᱢᱮ ᱤᱧ ᱨᱮᱱ ᱠᱚᱲᱟ ᱜᱤᱫᱽᱨᱟᱹ ᱢᱮᱱᱟᱭᱟ ᱱᱟ᱾ ᱚᱠᱚᱭ? ᱯᱨᱮᱢ ᱢᱟᱨᱟᱱᱰᱤ᱾ ᱢᱮᱛᱟ ᱠᱚᱣᱟᱢ ᱱᱟ᱾ ᱴᱷᱤᱠ ᱜᱮᱭᱟ? ᱟᱞᱚᱢ ᱪᱤᱱᱛᱟᱹᱭᱟ, ᱮᱠᱫᱚᱢ ᱟᱞᱚᱢ ᱪᱤᱱᱛᱟᱹᱭᱟ᱾ ᱟᱞᱚᱢ ᱪᱤᱱᱛᱟᱹᱭᱟ᱾ ᱥᱚᱨᱠᱟᱨ ᱫᱚ ᱪᱷᱳᱲᱳ, ᱦᱮᱸ? ᱟᱞᱮ ᱢᱮᱱᱟᱜ ᱞᱮᱭᱟ᱾ ᱥᱚᱨᱠᱟᱨ ᱫᱚ ᱛᱤᱥ ᱪᱚᱭ ᱜᱚᱲᱚ, ᱟᱞᱮ ᱢᱮᱱᱟᱜ ᱞᱮᱭᱟ᱾ ᱟᱞᱚᱢ ᱪᱤᱱᱛᱟᱹᱭᱟ᱾ ᱮᱠᱫᱚᱢ ᱢᱮᱫ ᱫᱟᱜ ᱟᱞᱚᱢ ᱡᱚᱨᱚᱭᱟ ᱛᱮᱦᱮᱧ ᱠᱷᱚᱱ᱾ ᱪᱚᱞᱚ, ᱪᱚᱞᱚ ᱭᱟ᱾ ᱱᱚᱰᱮ ᱵᱚᱱ ᱧᱮᱞ ᱠᱮᱫᱟ ᱥᱟᱹᱨᱤᱜᱮ ᱯᱷᱤᱞᱢ ᱮᱠᱴᱚᱨ ᱯᱨᱮᱢ ᱢᱟᱨᱟᱱᱰᱤ ᱫᱚ ᱚᱸᱰᱮᱱ ᱠᱚᱣᱟᱜ ᱥᱮ ᱚᱸᱰᱮ ᱫᱩᱠᱷᱟᱹᱞᱤ ᱦᱚᱲ ᱠᱚ ᱧᱮᱞ ᱠᱟᱛᱮ, ᱩᱱᱠᱩ ᱠᱚᱣᱟᱜ ᱚᱵᱚᱥᱛᱷᱟ ᱠᱚ ᱧᱮᱞ ᱠᱟᱛᱮ ᱟᱭᱟᱜ ᱢᱮᱫ ᱫᱟᱜ ᱫᱚ ᱵᱟᱭ ᱥᱟᱢᱵᱲᱟᱣ ᱞᱮᱫᱟ᱾ ᱥᱟᱹᱨᱤᱜᱮ ᱥᱟᱯᱷᱟ ᱟᱨ ᱥᱟᱹᱨᱤ ᱢᱚᱱ ᱛᱮᱵᱚᱱ ᱦᱩᱫᱤᱥ ᱞᱮᱠᱷᱟᱱ ᱫᱚ ᱟᱹᱰᱤ ᱫᱩᱠ ᱥᱮ ᱟᱹᱰᱤ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ ᱱᱚᱣᱟ ᱠᱚᱫᱚ᱾ ᱛᱮᱦᱮᱧ ᱯᱨᱮᱢ ᱢᱟᱨᱟᱱᱰᱤ ᱫᱚ ᱩᱱᱠᱩ ᱫᱩᱠᱷᱟᱹᱞᱤ ᱦᱚᱲ ᱠᱚ ᱧᱮᱞ ᱠᱟᱛᱮ ᱟᱹᱰᱤ ᱫᱟᱭᱟᱭᱮᱱ ᱛᱮ ᱫᱟᱨᱟᱭ ᱠᱟᱱ 10-15 ᱫᱤᱱ ᱵᱷᱤᱛᱨᱤ ᱛᱮ ᱟᱨᱦᱚᱸ ᱜᱚᱲᱚ ᱞᱟᱹᱜᱤᱫ ᱮ ᱥᱮ ᱜᱚᱲᱚ ᱠᱚ ᱞᱟᱹᱜᱤᱫ ᱠᱩᱨᱩᱢᱩᱴᱩᱭᱮᱫ ᱠᱟᱱᱟ ᱥᱮ ᱠᱩᱨᱩᱢᱩᱴᱩ ᱨᱮ ᱢᱮᱱᱟᱭᱟ᱾ ᱟᱨ ᱥᱟᱶᱛᱮ ᱱᱮᱦᱚᱨ ᱮ ᱫᱚᱦᱚ ᱠᱮᱫᱟ ᱡᱮ ᱫᱤᱥᱚᱢ ᱦᱚᱲ ᱴᱷᱮᱱ ᱡᱮ ᱡᱚᱛᱚ ᱦᱚᱲ ᱠᱚᱛᱮ ᱩᱱᱠᱩ ᱵᱚᱱ ᱜᱚᱲᱚ ᱟᱠᱚ ᱥᱮ ᱩᱱᱠᱩ ᱫᱩᱠᱷᱟᱹᱞᱤ ᱨᱮ ᱡᱟᱦᱟᱸ ᱢᱮᱱᱟᱜ ᱠᱚᱣᱟ, ᱠᱮᱢᱯ ᱠᱚᱨᱮ ᱢᱮᱱᱟᱜ ᱠᱚᱣᱟ, ᱡᱟᱦᱟᱸᱭ ᱠᱚᱣᱟᱜ ᱫᱚ ᱞᱚ ᱛᱚᱨᱚᱡ ᱠᱟᱱ ᱛᱟᱠᱚᱣᱟ ᱡᱤᱱᱤᱥ ᱠᱚ, ᱡᱟᱦᱟᱸ ᱫᱚ ᱟᱹᱰᱤ ᱠᱚᱥᱴᱚ ᱟᱨ ᱚᱥᱩᱵᱤᱫᱷᱟ ᱨᱮ ᱢᱮᱱᱟᱜ ᱠᱚ, ᱩᱱᱠᱩ ᱠᱚ ᱡᱮᱢᱚᱱ ᱫᱤᱥᱚᱢ ᱦᱚᱲ ᱡᱚᱛᱚ ᱢᱤᱞᱟᱹᱣ ᱠᱟᱛᱮ ᱩᱱᱠᱩ ᱵᱚᱱ ᱜᱚᱲᱚ ᱜᱚᱯᱚᱲᱚ ᱟᱠᱚ, ᱱᱚᱣᱟ ᱢᱤᱫᱴᱮᱱᱮ ᱨᱚᱲ ᱥᱚᱫᱚᱨ ᱠᱮᱫᱟ᱾ ᱛᱚ ᱥᱟᱹᱨᱤᱜᱮ ᱟᱹᱰᱤ ᱢᱟᱱ ᱥᱮ ᱢᱟᱱᱚᱛ ᱵᱚᱱ ᱮᱢᱟᱭ ᱠᱟᱱᱟ, ᱡᱟᱦᱟᱸᱭ ᱫᱚ ᱫᱩᱠᱷᱟᱹᱞᱤ ᱚᱠᱛᱮ ᱨᱮ ᱛᱮᱦᱮᱧ ᱫᱤᱥᱟᱹ ᱟᱠᱟᱫ ᱵᱚᱱᱟ ᱟᱥᱟᱢ ᱨᱮᱱ ᱦᱚᱲ ᱠᱚ, ᱟᱨ ᱫᱩᱠ ᱚᱠᱛᱮ ᱨᱮ ᱦᱤᱨᱤ ᱟᱠᱟᱫ ᱵᱚᱱᱟ ᱥᱮ ᱜᱚᱲᱚ ᱞᱟᱹᱜᱤᱫ ᱦᱚᱸᱭ ᱠᱩᱨᱩᱢᱩᱴᱩᱭᱮᱫ ᱠᱟᱱᱟ, ᱟᱹᱰᱤ ᱛᱟᱹᱯᱤᱥ ᱜᱮ ᱠᱩᱨᱩᱢᱩᱴᱩᱭᱮᱫᱟ᱾ ᱛᱚ ᱚᱱᱟ ᱤᱭᱟᱹᱛᱮ ᱱᱚᱣᱟ ᱟᱵᱚ ᱥᱮᱫ ᱠᱷᱚᱱ ᱥᱮ ᱱᱚᱣᱟ ᱟᱥᱟᱢ ᱥᱮᱫ ᱠᱷᱚᱱ ᱦᱚᱸ ᱟᱹᱰᱤ ᱢᱟᱱ ᱥᱮ ᱢᱟᱱᱚᱛ ᱵᱚᱱ ᱮᱢᱟᱭ ᱠᱟᱱᱟ ᱱᱩᱭ ᱟᱵᱚᱨᱮᱱ ᱯᱷᱤᱞᱢ ᱮᱠᱴᱚᱨ ᱢᱟᱱᱚᱛᱟᱱ ᱯᱨᱮᱢ ᱢᱟᱨᱟᱱᱰᱤ᱾